ᱱᱤᱛᱚᱜ ᱫᱚᱵᱚᱱ ᱧᱮᱞᱟ ᱥᱟᱢᱮᱞᱟᱭ ᱠᱷᱚᱵᱚᱨ᱾ ᱥᱟᱢᱮᱞᱟᱭ ᱠᱷᱚᱵᱚᱨ ᱨᱮᱱᱟᱜ ᱮᱛᱚᱦᱚᱵ ᱨᱮ ᱛᱮᱦᱮᱧ ᱫᱤᱥᱚᱢ ᱨᱤᱱᱤᱡ ᱯᱤᱮᱢ ᱱᱚᱨᱮᱱᱫᱨᱚ ᱢᱳᱫᱤᱭᱟᱜ ᱡᱟᱱᱟᱢ ᱢᱟᱦᱟ᱾ ᱚᱱᱟ ᱵᱟᱵᱚᱫ ᱛᱮ ᱢᱮᱱᱟᱜ ᱟᱠᱟᱫᱟ ᱟᱹᱰᱤ ᱜᱚᱴᱟᱝ ᱠᱟᱹᱢᱤ ᱦᱚᱨᱟ᱾ ᱚᱱᱟ ᱢᱩᱫᱽ ᱨᱮᱜᱮ ᱢᱮᱱᱟᱜ ᱟᱠᱟᱫᱟ ᱯᱩᱱᱭᱟ ᱢᱟᱨᱟᱝ ᱠᱟᱹᱢᱤ ᱦᱚᱨᱟ᱾ ᱱᱚᱣᱟ ᱯᱩᱱᱭᱟ ᱢᱟᱨᱟᱝ ᱠᱟᱹᱢᱤ ᱦᱚᱨᱟ ᱢᱩᱫᱽ ᱨᱮ ᱢᱮᱱᱟᱜ ᱟᱠᱟᱫᱟ ᱡᱟᱦᱟᱸ ᱫᱚ ᱱᱟᱢᱤᱵᱤᱭᱟ ᱠᱷᱚᱱ ᱡᱟᱦᱟᱸ ᱫᱚ ᱟᱴ ᱜᱚᱴᱟᱝ ᱪᱮᱴᱨᱟ ᱡᱟᱦᱟᱸ ᱫᱚ ᱥᱯᱮᱥᱟᱞ ᱩᱰᱟᱹᱱ ᱜᱟᱹᱰᱤ ᱛᱮᱠᱚ ᱟᱹᱜᱩᱭᱮᱫᱟ ᱟᱨ ᱩᱱᱠᱩ ᱪᱮᱴᱨᱟ ᱫᱚ ᱡᱟᱦᱟᱸ ᱫᱚ ᱢᱚᱫᱽᱫᱷᱚ ᱯᱨᱚᱫᱮᱥ ᱨᱮᱱᱟᱜ ᱱᱮᱥᱱᱟᱞ ᱯᱟᱨᱠ ᱨᱮᱠᱚ ᱟᱲᱟᱜ ᱠᱚᱣᱟ᱾ ᱵᱷᱟᱨᱚᱛ ᱨᱮ ᱪᱮᱴᱨᱟ ᱛᱟᱹᱨᱩᱵ ᱨᱮᱭᱟᱜ ᱛᱟᱺᱜᱤ ᱫᱚ ᱢᱩᱪᱟᱹᱫ ᱠᱟᱱᱟ᱾ 11 ᱴᱟᱲᱟᱝ ᱡᱟᱨᱱᱤ ᱠᱟᱛᱮ ᱵᱷᱟᱨᱚᱛ ᱛᱮ ᱥᱮᱴᱮᱨᱮᱱᱟ ᱠᱚ ᱪᱮᱴᱨᱟ ᱛᱟᱹᱨᱩᱵ᱾ ᱯᱤᱮᱢ ᱱᱚᱨᱮᱱᱫᱨᱚ ᱢᱳᱫᱤ ᱛᱤᱦᱤᱧ ᱱᱩᱠᱩ ᱟᱲᱟᱜ ᱠᱚᱣᱟ ᱠᱚ᱾ ᱵᱟᱲᱟᱭ ᱛᱮᱱᱟᱜ ᱠᱟᱛᱷᱟ ᱠᱟᱱᱟ ᱡᱮ ᱱᱩᱠᱩ ᱡᱟᱦᱟᱸ ᱟᱴ ᱜᱚᱴᱟᱝ ᱪᱮᱴᱨᱟ ᱛᱟᱹᱨᱩᱵ ᱵᱷᱟᱨᱚᱛ ᱛᱮᱠᱚ ᱟᱹᱜᱩ ᱠᱮᱫ ᱠᱚᱣᱟ, ᱱᱚᱣᱟ ᱞᱟᱹᱜᱤᱫ ᱛᱮ ᱱᱤᱛᱚᱜ ᱟᱹᱰᱤ ᱜᱟᱱ ᱠᱟᱛᱷᱟ ᱪᱟᱨᱪᱟ ᱨᱮ ᱢᱮᱱᱟᱜ ᱟᱠᱟᱫᱟ᱾ ᱢᱮᱱ ᱜᱟᱱᱚᱜᱼᱟ ᱡᱮ ᱵᱷᱟᱨᱚᱛ ᱠᱷᱚᱱᱟᱜ ᱟᱫ ᱪᱟᱵᱟ ᱞᱮᱱᱟ ᱠᱚ ᱱᱩᱠᱩ ᱪᱮᱴᱨᱟ ᱛᱟᱹᱨᱩᱵ᱾ ᱟᱫᱚ ᱫᱚᱦᱲᱟ ᱛᱮ ᱢᱮᱱᱫᱚ 70 ᱥᱮᱨᱢᱟ ᱛᱟᱭᱚᱢ ᱵᱷᱟᱨᱚᱛ ᱫᱤᱥᱚᱢ ᱨᱮᱠᱚ ᱨᱩᱣᱟᱹᱲ ᱦᱮᱡ ᱮᱱᱟ ᱪᱮᱴᱨᱟ ᱛᱟᱹᱨᱩᱵ᱾ ᱛᱮᱦᱮᱧ ᱱᱚᱣᱟ ᱠᱟᱹᱢᱤ ᱦᱚᱨᱟ ᱵᱟᱵᱚᱫ ᱛᱮ ᱤᱭᱩᱱᱤᱭᱚᱱ ᱢᱤᱱᱤᱥᱴᱟᱨ ᱡᱳᱛᱤᱨᱟᱫᱤᱛᱭᱚ ᱥᱤᱱᱫᱤᱭᱟᱭ ᱞᱟᱹᱭ ᱠᱮᱜᱼᱟ ᱡᱮ ᱱᱚᱣᱟ ᱵᱷᱟᱨᱚᱛ ᱫᱤᱥᱚᱢ ᱥᱩᱢᱩᱝ ᱫᱚ ᱵᱟᱝ, ᱜᱚᱴᱟ ᱡᱮᱜᱮᱛ ᱡᱟᱠᱟᱛ ᱞᱟᱹᱜᱤᱫ ᱛᱮ ᱢᱤᱫ ᱢᱟᱨᱟᱝ ᱠᱟᱛᱷᱟ ᱠᱟᱱᱟ᱾ ᱡᱮᱜᱮᱛ ᱡᱟᱠᱟᱛ ᱨᱮ ᱯᱳᱭᱞᱳ ᱫᱷᱟᱣ ᱪᱮᱴᱨᱟ ᱛᱟᱹᱨᱩᱵ ᱠᱚᱣᱟᱜ ᱵᱤᱥᱛᱷᱟᱯᱚᱱ ᱦᱩᱭᱩᱜ ᱠᱟᱱᱟ᱾ आपको वहीं डटे रहना है जब तक आखिरी फ्लाइट में आप लोगों को वापस लेके ना आओ। तो उससे जो एक कार्यनिष्ठा के प्रति एक जिम्मेदारी, एक व्यक्ति के रूप में नहीं, लेकिन एक भावनात्मक व्यक्ति के रूप में पैदा होती है। और उसी विचारधारा के साथ हम लोग वहाँ गए और दिन रात सभी ने मेहनत की। सारे हमारे दूतावास के लोगों ने, एक एक व्यक्ति ने, हमारे प्रवासी भारतीयों ने, क्योंकि प्रधानमंत्री जी की सोच और विचारधारा इसके साथ जुड़ी हुई थी कि एक एक व्यक्ति को घर वापस लाना हमारा धर्म होना चाहिए। 22,000 बच्चों को हम लोग वापस लाए सफलतापूर्वक। इसमें एयरफोर्स के प्लेन्स, हमारे नागर विमानन क्षेत्र के कुल मिलाकर 90 सॉर्टीज़ हुए। ऐसे एयरपोर्ट्स में हम लोग प्लेन्स ले गए जो पूर्व में अंतर्राष्ट्रीय विमानों के लिए निषेध थे और उन एयरपोर्ट्स को खुलवाया। उदाहरण के तौर पर रोमेनिया में सुचेवा एयरपोर्ट को, और वहाँ हमने अपने अंतर्राष्ट्रीय प्लेन्स को लैंड करवाया। और ये तभी संभव हो पाया कि प्रधानमंत्री जी की जो साख विश्व पटल पर है, और उनके लिए जो सम्मान हर एक विश्व नेता के दिल में है। उदाहरण के तौर पर जब मैं रोमेनियन प्रेसिडेंट से मिला और उन्होंने मुझे कहा कि जब प्रधानमंत्री जी का फ़ोन मुझे आया है तो हमारे देश के सभी नागरिक आप लोगों की मदद के लिए तैयार हैं। और ये जो एक भावना हर एक विश्व के नेता में हमारे प्रधानमंत्री जी के प्रति है और प्रधानमंत्री के दिल में भारत के हर नागरिक के लिए है, यही एक बिजली की तरह एक करंट दौड़ाती है, जिसके आधार पर जो असंभव कार्य भी है, वो संभव हो पाता है। ᱥᱟᱶᱛᱮ ᱞᱟᱹᱭ ᱠᱮᱫᱟ ᱡᱮ ᱢᱚᱫᱽᱫᱷᱚ ᱯᱨᱚᱫᱮᱥ ᱨᱮᱭᱟᱜ ᱡᱟᱦᱟᱸ ᱠᱩᱱᱩ ᱵᱟᱞᱟᱨᱯᱩᱨ ᱨᱮᱭᱟᱜ ᱡᱟᱦᱟᱸ ᱵᱤᱨ ᱨᱮ ᱱᱟᱢᱤᱵᱤᱭᱟ ᱠᱷᱚᱱ ᱟᱹᱜᱩᱭᱮᱫ ᱠᱚ ᱪᱮᱴᱨᱟ ᱛᱟᱹᱨᱩᱵ ᱠᱚ, ᱩᱱᱠᱩ ᱠᱚ ᱥᱟᱹᱜᱩᱱ ᱫᱟᱨᱟᱢ ᱠᱚ ᱞᱟᱹᱜᱤᱫ ᱛᱮ ᱠᱟᱹᱢᱤ ᱦᱚᱨᱟ ᱪᱟᱞᱟᱜ ᱠᱟᱱᱟ᱾ ᱟᱨ ᱩᱱᱠᱩ ᱛᱤᱦᱤᱧ ᱢᱟᱨᱟᱝ ᱢᱚᱱᱛᱨᱤ ᱱᱚᱨᱮᱱᱫᱨᱚ ᱢᱳᱫᱤᱭᱟᱜ ᱡᱟᱱᱟᱢ ᱢᱟᱦᱟ ᱵᱟᱵᱚᱫ ᱛᱮ ᱱᱩᱠᱩ ᱟᱲᱟᱜ ᱦᱩᱭᱩᱜᱼᱟ᱾ ᱵᱟᱲᱟᱭ ᱛᱮᱱᱟᱜ ᱠᱟᱛᱷᱟ ᱠᱟᱱᱟ, ᱛᱤᱦᱤᱧ ᱵᱷᱟᱨᱚᱛ ᱫᱤᱥᱚᱢ ᱨᱮᱱ ᱢᱟᱨᱟᱝ ᱢᱚᱱᱛᱨᱤ ᱱᱚᱨᱮᱱᱫᱨᱚ ᱢᱳᱫᱤᱭᱟᱜ ᱡᱟᱱᱟᱢ ᱢᱟᱦᱟ ᱠᱟᱱᱟ᱾ ᱟᱨ ᱱᱚᱣᱟ ᱡᱟᱱᱟᱢ ᱢᱟᱦᱟ ᱠᱷᱟᱹᱛᱤᱨ ᱛᱮᱜᱮ ᱫᱤᱥᱚᱢ ᱨᱮᱱ ᱢᱟᱨᱟᱝ ᱢᱚᱱᱛᱨᱤ ᱱᱚᱨᱮᱱᱫᱨᱚ ᱢᱳᱫᱤ ᱯᱩᱱᱭᱟ ᱢᱟᱨᱟᱝ ᱢᱟᱨᱟᱝ ᱠᱟᱹᱢᱤ ᱦᱚᱨᱟ ᱨᱮ ᱥᱮᱞᱮᱫᱚᱜᱼᱟᱭ, ᱡᱟᱦᱟᱸ ᱢᱩᱫᱽᱨᱮ ᱱᱚᱣᱟᱴᱟᱜ ᱢᱤᱫᱴᱟᱝ ᱠᱟᱹᱢᱤ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾